ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠ, ᱰᱟᱝᱜᱤ ᱰᱟᱝᱜᱤ ᱰᱟᱝᱜᱤ᱾ ᱳᱦᱳ, ᱮ ᱫᱟᱹᱭ᱾ ᱪᱮᱫ ᱱᱟ? ᱮᱱᱟ ᱤᱧ ᱢᱟ ᱫᱟᱠᱟ ᱠᱚ ᱡᱚᱢ ᱠᱟᱛᱮ ᱢᱟ ᱡᱟᱹᱯᱤᱫ ᱜᱮ ᱚᱰᱚᱠᱚᱜ ᱠᱟᱱ ᱛᱤᱧ᱾ ᱮᱱᱟ ᱤᱧ ᱦᱚᱸ ᱡᱟᱹᱯᱤᱫ ᱥᱟᱱᱟᱧ ᱠᱟᱱᱟ, ᱵᱟᱲᱟᱭᱟᱢ ᱥᱮ? ᱱᱩᱭ ᱫᱟᱹᱭ ᱫᱚ ᱛᱤᱱᱟᱹᱜ ᱥᱟᱺᱜᱤᱧ ᱮᱱᱟ, ᱦᱮᱸ? ᱛᱤᱱᱟᱹᱜ ᱥᱟᱺᱜᱤᱧ ᱪᱚ ᱪᱟᱞᱟᱣ ᱮᱱᱟ᱾ ᱪᱟᱞᱟᱜᱼᱟ ᱥᱮ ᱵᱟᱝᱟ? ᱨᱮᱴᱠᱮ ᱦᱟᱸᱜ ᱫᱚᱢᱮ ᱨᱚᱦᱮᱫ ᱵᱚᱱᱟ ᱦᱟᱸᱜ᱾ ᱟᱫᱚ ᱯᱩᱭᱥᱟᱹ ᱱᱟᱜ ᱠᱟᱹᱴᱤᱭᱟ ᱦᱟᱯᱮᱱ᱾ ᱟᱫᱚ ᱟᱨᱦᱚᱸ ᱧᱟᱛᱟᱡ ᱟᱨᱟᱜ ᱩᱱᱤ ᱚᱠᱟ ᱞᱮᱠᱟ ᱦᱟᱸᱜ, ᱚᱠᱟ ᱞᱮᱠᱟᱭ ᱨᱟᱹᱜᱤᱭᱟ, ᱩᱱᱤ ᱯᱷᱟᱴ ᱯᱷᱟᱴᱮ ᱮᱜᱮᱨᱟ᱾ ᱟᱨ ᱱᱩᱜᱼᱩ ᱱᱩᱭ ᱠᱷᱟᱹᱛᱤᱨ ᱜᱮ ᱟᱞᱟᱝ ᱫᱚ ᱨᱚᱲ ᱞᱟᱝ ᱟᱸᱡᱚᱢᱟ, ᱵᱟᱝ? ᱱᱩᱭ ᱠᱷᱟᱹᱛᱤᱨ ᱜᱮ ᱢᱟ ᱫᱤᱱ ᱜᱮ ᱨᱚᱲᱮᱢ ᱟᱸᱡᱚᱢᱟ, ᱪᱮᱫᱟᱜ ᱛᱟᱨᱮ ᱡᱚᱴᱟᱣ ᱟᱠᱟᱱᱟ? ᱵᱟᱭ ᱵᱷᱤᱱᱟᱹ ᱜᱤᱰᱤᱜ ᱠᱟᱱ ᱫᱚ᱾ ᱵᱟᱭ ᱵᱷᱤᱱᱟᱹ ᱜᱤᱰᱤᱜ ᱠᱟᱱ ᱫᱚ ᱵᱷᱤᱱᱟᱹ ᱦᱚᱸ᱾ ᱢᱟᱥᱮ ᱛᱤᱨᱮ ᱦᱤᱡᱩᱜᱼᱟᱭ? ᱟᱨ ᱡᱟᱦᱟᱸ ᱛᱤᱨᱮᱜᱮ ᱧᱮᱞ ᱛᱮ ᱮᱴᱟᱜ ᱮᱴᱟᱜ ᱠᱟᱹᱢᱤ ᱜᱮᱛᱟᱭ᱾ ᱮᱴᱟᱜ ᱮᱴᱟᱜ ᱠᱟᱹᱢᱤ ᱵᱟᱭ ᱪᱮᱛᱟᱭ᱾ ᱡᱟᱦᱟᱸ ᱥᱮᱫ ᱨᱟᱹᱜᱤ ᱦᱚᱪᱚ ᱢᱮ, ᱚᱱᱠᱟ ᱜᱮ ᱠᱟᱹᱢᱤᱭᱟ᱾ ᱚᱱᱠᱟ ᱜᱮ ᱠᱟᱹᱢᱤᱭᱟᱭ᱾ ᱟᱫᱚᱢ ᱪᱟᱞᱟᱜᱼᱟ ᱥᱮ ᱵᱟᱝ? ᱦᱚᱲ ᱚᱲᱟᱜ ᱮᱢ ᱪᱟᱞᱟᱜ ᱠᱷᱟᱱ ᱫᱚ ᱟᱢᱟᱜ ᱚᱲᱟᱜ ᱨᱮᱠᱷᱟᱱ ᱞᱟᱹᱭ ᱵᱟᱝᱟ ᱛᱤᱠᱤᱱ ᱟᱱᱟᱧ ᱪᱟᱞᱟᱜ ᱠᱟᱱᱟ, ᱤᱧᱟᱹᱜ ᱤᱪᱪᱷᱟᱹ, ᱤᱧᱟᱹᱜ ᱵᱟᱹᱫᱽ ᱨᱮ ᱤᱧᱟᱹᱜ ᱤᱪᱪᱷᱟᱹ᱾ ᱦᱚᱲᱟᱜ ᱵᱟᱹᱫᱽ ᱮᱢ ᱪᱟᱞᱟᱜ ᱫᱚ, ᱩᱱᱠᱩᱣᱟᱜ ᱡᱚᱢ ᱧᱩ ᱠᱚ ᱮᱢᱟᱢᱟ, ᱯᱩᱭᱥᱟᱹ ᱯᱚᱛᱚᱨ ᱠᱚ ᱮᱢᱟᱢᱟ᱾ ᱚᱱᱟ ᱫᱚᱢ ᱵᱩᱡᱷᱟᱹᱣ ᱫᱟᱲᱮᱭᱟᱜ ᱠᱟᱱᱟ ᱢᱟᱥᱮ᱾ ᱱᱩᱭᱟᱜ ᱵᱚᱦᱚᱜ ᱫᱚ ᱵᱚᱦᱚᱜ ᱦᱟᱛᱟᱝ ᱜᱮ ᱵᱟᱹᱱᱩᱜ ᱟᱱᱛᱮ᱾ ᱜᱩᱨᱤᱡ ᱜᱮ ᱥᱟᱢᱟᱣ ᱟᱠᱟᱱ ᱛᱟᱭᱟ᱾ ᱱᱟ, ᱪᱮᱫ ᱮᱢ ᱪᱤᱠᱟᱹᱭᱟ ᱢᱟᱥᱮ? ᱪᱮᱫ ᱚᱱᱠᱟ ᱫᱚ ᱥᱟᱡᱟᱣ ᱡᱟᱣᱨᱟᱜ ᱠᱟᱱᱟ, ᱦᱮᱸ? ᱟᱨ ᱚᱠᱟ ᱞᱮᱠᱟ ᱯᱷᱮᱧ ᱯᱷᱮᱧ? ᱯᱷᱮᱧ ᱯᱷᱮᱧ᱾ ᱢᱟᱹᱭᱱᱟ᱾ ᱮ ᱱᱟ ᱢᱟᱹᱭ᱾ ᱪᱮᱫ ᱱᱟ ᱞᱩ, ᱪᱮᱫ ᱛᱮ ᱱᱟ ᱤᱭᱟᱹᱧ ᱠᱟᱱᱟ? ᱮ ᱱᱟ, ᱟᱹᱵᱤᱱ ᱫᱚᱵᱤᱱ ᱫᱩᱲᱩᱵ ᱟᱠᱟᱱᱟ ᱵᱟ? ᱢᱤᱫᱴᱟᱝ ᱠᱟᱛᱷᱟ ᱞᱟᱹᱞᱟᱹᱭᱤᱧ ᱦᱮᱡ ᱟᱠᱟᱱᱟ᱾ ᱪᱮᱫ ᱠᱟᱛᱷᱟ ᱱᱟ? ᱤᱭᱟᱹ, ᱠᱟᱹᱢᱤ ᱫᱚᱵᱤᱱ ᱥᱚᱡᱽ ᱦᱩᱭ ᱟᱠᱟᱱᱟ? ᱫᱩᱲᱩᱵ ᱢᱮ, ᱫᱩᱲᱩᱵ ᱢᱮ᱾ ᱮᱱᱟ ᱠᱟᱹᱢᱤ ᱫᱚ ᱪᱮᱫ ᱱᱟ, ᱥᱚᱡᱽ ᱟᱛᱮ ᱡᱟᱹᱯᱤᱫ ᱥᱟᱱᱟᱭᱮᱫ ᱞᱤᱧᱟ᱾ ᱚ, ᱦᱳᱭ᱾ ᱟᱨ ᱱᱚᱣᱟ ᱫᱚ ᱪᱮᱫ ᱵᱤᱞᱩᱱᱮᱢ ᱦᱚᱵᱚᱨ ᱟᱹᱜᱩ ᱠᱟᱜᱼᱟ? ᱵᱤᱞᱩᱱ ᱫᱚ ᱱᱟ ᱵᱟᱝᱟ᱾ ᱟᱫᱚ? ᱨᱟᱹᱥᱠᱟᱹ ᱠᱷᱚᱵᱚᱨᱤᱧ ᱞᱟᱹᱭᱟᱵᱤᱱ ᱞᱟᱹᱜᱤᱫ᱾ ᱨᱟᱹᱥᱠᱟᱹ ᱠᱷᱚᱵᱚᱨ? ᱪᱮᱫ ᱨᱟᱹᱥᱠᱟᱹ ᱠᱷᱚᱵᱚᱨ? ᱮᱱᱟ ᱤᱧ ᱫᱩᱧ ᱯᱟᱨᱢᱟᱱᱮᱱᱴ ᱟᱠᱟᱱᱟ ᱱᱟ᱾ ᱯᱟᱨᱢᱟᱱᱮᱱᱴ? ᱚᱱᱟ ᱠᱟᱹᱢᱤ ᱵᱚ ᱪᱟᱞᱟᱜ ᱫᱚ, ᱚᱸᱰᱮ ᱵᱚ ᱯᱟᱨᱢᱟᱱᱮᱱᱴ ᱟᱠᱟᱫ ᱫᱚ᱾ ᱦᱳᱭ᱾ ᱞᱟᱡ ᱪᱟᱵᱟᱜ ᱫᱷᱟᱹᱨᱤᱡ ᱛᱚᱨᱟ ᱵᱚ ᱚᱱᱟ ᱠᱟᱹᱢᱤ᱾ ᱞᱟᱡ ᱯᱟᱨᱢᱟᱱᱮᱱᱴ ᱟᱠᱟᱱ ᱛᱤᱧᱟ᱾ ᱞᱟᱡ ᱫᱚ ᱱᱟ ᱚᱠᱟ ᱞᱮᱠᱟ ᱯᱟᱨᱢᱟᱱᱮᱱᱴ ᱟᱠᱟᱱᱟ? ᱯᱟᱨᱢᱟᱱᱮᱱᱴ ᱱᱟ᱾ ᱯᱟᱨᱢᱟᱱᱮᱱᱴ ᱵᱮᱥ ᱴᱷᱤᱠ ᱞᱟᱹᱭ ᱟᱹᱞᱤᱧ ᱢᱮᱥᱮ᱾ ᱮᱱᱟ ᱵᱩᱡᱷᱟᱹᱣ ᱞᱮᱠᱟ ᱞᱟᱹᱭ ᱟᱹᱞᱤᱧ ᱢᱮ ᱱᱟ᱾ ᱮᱱᱟ ᱚᱱᱮ ᱵᱩᱞᱟᱹᱜ ᱫᱚ ᱯᱟᱨᱢᱟᱱᱮᱱᱴ᱾ ᱮᱱᱟ ᱦᱟᱱᱟ ᱵᱟ᱾ ᱮᱱᱟ ᱯᱨᱮᱜᱱᱮᱱᱴ ᱫᱚ ᱵᱟᱭ ᱞᱟᱹᱭᱟ, ᱯᱟᱨᱢᱟᱱᱮᱱᱴ ᱮ ᱞᱟᱹᱭᱟ᱾ ᱯᱨᱮᱜᱱᱮᱱᱴ᱾ ᱚ, ᱦᱳᱭ ᱱᱟ, ᱚᱱᱟ ᱜᱮ᱾ ᱮᱱᱟ᱾ ᱮᱱᱟ ᱟᱫᱚ ᱯᱨᱮᱜᱱᱮᱱᱴ ᱮᱱᱟ? ᱮᱱᱟ ᱛᱤᱥ ᱠᱷᱚᱱᱟᱜ ᱟᱫᱚ? 3 ᱫᱤᱱ᱾ 3 ᱫᱤᱱ ᱜᱟᱱ ᱦᱩᱭᱩᱜᱼᱟ᱾ ᱮᱱᱟ 3 ᱫᱤᱱ ᱨᱮᱜᱮ ᱞᱟᱡ? ᱱᱚᱣᱟ 3 ᱫᱤᱱ ᱨᱮᱱᱟᱜ ᱞᱟᱡ ᱠᱟᱱᱟ? ᱦᱳᱭ ᱱᱟ᱾ ᱚᱱᱟ ᱦᱟᱭᱵᱨᱤᱰ ᱜᱤᱫᱽᱨᱟᱹ ᱠᱚ ᱵᱟᱹᱱᱩᱜ ᱮᱭᱟ ᱛᱚ? ᱤᱧ ᱱᱟ᱾ ᱮᱱᱟ ᱵᱟᱭ ᱢᱮᱱᱚᱜᱼᱟ, ᱱᱟ, ᱵᱟᱭ ᱢᱮᱱᱚᱜᱼᱟ᱾ ᱱᱮᱛᱟᱨ ᱠᱚᱫᱚ ᱚᱱᱠᱟ ᱜᱮᱠᱚ ᱦᱩᱭᱩᱜ ᱠᱟᱱᱟ᱾ ᱮᱱᱟ ᱵᱟᱵᱟ, ᱠᱟᱹᱢᱤ ᱵᱚ ᱥᱚᱡᱮ ᱠᱟᱱᱟ, ᱱᱚᱜᱼᱚᱭ ᱵᱚ ᱚᱰᱚᱠ ᱪᱟᱞᱟᱜ ᱞᱟᱜᱟᱫ ᱫᱚ, ᱟᱫᱚ ᱮᱱᱟ ᱠᱟᱹᱢᱤ ᱢᱟ ᱠᱟᱛᱮᱧ ᱮᱢᱟᱜ ᱵᱤᱱ ᱛᱟᱦᱮᱸᱜᱼᱟ ᱦᱟᱱᱮ ᱩᱱ ᱦᱤᱞᱳᱜ ᱨᱮ᱾ ᱟᱫᱚ ᱦᱚᱞᱟᱱᱚᱜ ᱤᱧ ᱡᱟᱹᱯᱤᱫ ᱞᱮᱜᱼᱟ᱾ ᱡᱟᱹᱯᱤᱫ ᱯᱚᱨᱮ ᱠᱷᱚᱡ ᱜᱮ ᱚᱠᱟ ᱞᱮᱠᱟ ᱛᱟᱨᱤᱧ ᱵᱩᱡᱷᱟᱹᱣ ᱠᱮᱜᱼᱟ᱾ ᱢᱟᱦᱫᱮᱨ ᱦᱤᱞᱳᱜ ᱫᱚ ᱱᱟᱥᱮ ᱱᱟᱥᱮᱧ ᱵᱩᱡᱷᱟᱹᱣ ᱠᱮᱜᱼᱟ᱾ ᱦᱚᱞᱟ ᱤᱱᱠᱟᱹ, ᱛᱮᱦᱮᱧ ᱫᱚ ᱱᱟᱧ ᱥᱟᱹᱨᱫᱤᱭᱮᱱᱟ ᱱᱟ᱾ ᱮ ᱱᱟ, ᱴᱟᱴᱠᱟ ᱜᱮ ᱛᱮᱦᱮᱧ ᱫᱚ ᱯᱩᱨᱟᱹ ᱥᱟᱹᱨᱫᱤ᱾ ᱮᱱᱟ᱾ ᱮᱱᱟ ᱜᱟᱯᱟ᱾ ᱤᱧᱮᱢ ᱞᱟᱹᱭ ᱠᱟᱣᱫᱮᱭᱟ ᱥᱮ ᱵᱟᱝ ᱢᱟ? ᱵᱟᱝᱟ, ᱵᱟᱹᱧ ᱞᱟᱹᱭ ᱠᱟᱣᱫᱮᱭᱟ, ᱢᱤᱫ ᱫᱷᱟᱣ ᱨᱮ ᱜᱤᱫᱽᱨᱟᱹ ᱟᱬᱜᱚ ᱯᱚᱨᱮᱧ ᱞᱟᱹᱭᱟ᱾ ᱥᱚᱨᱯᱨᱟᱭᱤᱡᱽ ᱮᱢ ᱮᱢᱟᱭᱟ ᱵᱟ? ᱦᱳᱭ᱾ ᱚᱱᱟᱜᱮ ᱥᱚᱨᱯᱨᱟᱭᱤᱡᱽ ᱤᱧ ᱮᱢᱟᱭ ᱫᱚ᱾ ᱟᱫᱚ ᱩᱱᱤ ᱢᱟ ᱚᱱᱛᱮ ᱨᱮ ᱛᱟᱦᱮᱸᱭᱮᱱ᱾ ᱟᱫᱚ ᱪᱮᱫ ᱞᱮᱠᱟ ᱨᱮ ᱦᱩᱭᱱᱟ? ᱦᱮᱸ, ᱪᱤᱠᱟᱹᱛᱮ? ᱮᱱᱟ ᱚᱱᱛᱮ ᱨᱮ ᱛᱟᱦᱮᱸ ᱠᱟᱛᱮ ᱫᱚ ᱪᱮᱫ ᱦᱩᱭᱩᱜ ᱠᱟᱛᱷᱟ ᱢᱟᱠᱚ ᱦᱩᱭᱩᱜ ᱜᱮ᱾ ᱮᱱᱟ, ᱚᱠᱟ ᱛᱮᱵᱤᱱ ᱤᱫᱤᱧ ᱠᱟᱱᱟ ᱱᱟ? ᱮᱱᱟ, ᱰᱟᱠᱛᱚᱨ ᱴᱷᱮᱱ ᱞᱤᱧ ᱤᱫᱤᱭᱮᱫ ᱢᱮᱭᱟ ᱟᱨ ᱚᱠᱟ ᱞᱤᱧ ᱤᱫᱤ ᱢᱮᱭᱟ? ᱚᱠᱟ ᱛᱮᱵᱤᱱ ᱤᱫᱤᱧ ᱠᱟᱱᱟ? ᱟᱹᱰᱤ ᱠᱚᱥᱴᱚ ᱱᱟᱢ ᱧᱮᱞᱚᱜ ᱠᱟᱱᱟ᱾ ᱟᱹᱰᱤ ᱠᱚᱥᱴᱚᱢ ᱧᱮᱞᱚᱜ ᱠᱟᱱᱟ᱾ ᱟᱞᱚ ᱥᱮ᱾ ᱮᱱᱟ ᱫᱟᱹᱭ᱾ ᱦᱟᱱᱮ ᱢᱟᱹᱭ ᱢᱟᱨᱟᱝ ᱫᱟᱹᱭ ᱫᱚᱵᱤᱱ ᱤᱫᱤᱭᱮ ᱠᱟᱱᱟ᱾ ᱮᱱᱟ, ᱜᱚᱦᱚᱲ ᱵᱟᱲᱟᱧ ᱠᱟᱱᱟ ᱠᱤ, ᱟᱲᱟᱜ ᱞᱤᱧ ᱵᱤᱱ, ᱟᱲᱟᱜ ᱞᱤᱧ ᱵᱤᱱ᱾ ᱮᱱᱟ ᱟᱡᱟᱜ ᱨᱟᱹᱜᱤ ᱜᱮᱛᱟᱭ ᱢᱟᱥᱮ᱾ ᱮᱱᱟ ᱢᱟᱹᱭ, ᱩᱱᱤ ᱫᱚ ᱢᱟᱨᱟᱝ ᱫᱟᱹᱭ ᱫᱚ ᱵᱟᱝ ᱠᱟᱱᱟᱭ, ᱩᱱᱤ ᱫᱚ ᱛᱟᱞᱟ ᱫᱟᱹᱭ ᱠᱟᱱᱟᱭ᱾ ᱤᱧ ᱢᱟᱨᱟᱝ ᱫᱟᱹᱭ᱾ ᱮᱱᱟ, ᱥᱟᱹᱜᱟᱹᱭ ᱵᱟᱭ ᱵᱟᱰᱟᱭᱟᱭ ᱩᱱᱟᱹᱜ ᱫᱚ, ᱟᱞᱚᱢ ᱢᱮᱛᱟᱭᱟ᱾ ᱱᱩᱭ ᱜᱮ ᱟᱨᱦᱚᱸ ᱵᱮᱥ ᱠᱟᱛᱷᱟᱭ ᱞᱟᱹᱭ᱾ ᱮᱱᱟ ᱢᱟᱹᱭ, ᱧᱮᱞ ᱢᱮᱥᱮ, ᱤᱧ ᱱᱩᱱᱟᱹᱜ ᱦᱚᱨᱚᱵᱚᱨᱚ ᱨᱮ ᱢᱤᱱᱟᱹᱧᱟ, ᱱᱩᱠᱤᱱ ᱠᱤᱱ ᱜᱚᱜ ᱤᱫᱤᱧ ᱠᱟᱱᱟ ᱰᱟᱠᱛᱚᱨ ᱠᱷᱟᱱᱟ᱾ ᱪᱮᱫ ᱪᱤᱠᱟᱹ ᱱᱟᱜ ᱵᱤᱱ ᱤᱫᱤᱭᱮ ᱠᱟᱱᱟ? ᱪᱮᱫ ᱪᱤᱠᱟᱹ? ᱟᱬᱜᱚᱱ ᱞᱟᱜᱟᱫ ᱫᱚ᱾ ᱚᱱᱮ ᱫᱚ ᱵᱟᱢ ᱧᱮᱞᱮᱜᱼᱟ? ᱚᱱᱟ ᱠᱷᱟᱹᱛᱤᱨ ᱵᱤᱱ ᱤᱫᱤᱭᱮ ᱠᱟᱱᱟ? ᱟᱫᱚ? ᱟᱫᱚ ᱜᱟᱹᱰᱤ ᱛᱟᱱᱟᱜ ᱵᱟᱵᱤᱱ ᱯᱷᱳᱱ ᱟᱫᱼᱟ? ᱦᱳᱭ᱾ ᱜᱟᱹᱰᱤ ᱯᱷᱳᱱ ᱵᱟᱲᱟᱛᱮ ᱥᱚᱢᱚᱭ ᱵᱟᱹᱪᱩᱜᱼᱟ᱾ ᱱᱩᱭ ᱢᱟ ᱱᱤᱛ ᱜᱮ ᱟᱬᱜᱚᱱ ᱞᱮᱠᱟ ᱱᱤᱛ ᱜᱮ ᱟᱬᱜᱚᱱ ᱞᱮᱠᱟᱭ ᱧᱮᱞᱚᱜ ᱠᱟᱱ᱾ ᱟᱫᱚ ᱛᱩᱞ ᱟᱛᱮᱫ ᱜᱮ ᱩᱱᱟᱹᱜ ᱥᱟᱺᱜᱤᱧ ᱵᱤᱱ ᱥᱮᱴᱮᱨᱤᱧᱟ? ᱦᱳᱭ᱾ ᱮᱱᱟ ᱟᱵᱚ ᱟᱹᱛᱩ ᱨᱮᱜᱮ ᱯᱟᱪᱮ ᱢᱮᱱᱟᱭᱟ ᱩᱱᱤ ᱫᱚ᱾ ᱦᱮᱡ ᱞᱮᱱ ᱛᱟᱦᱮᱸᱫ ᱥᱮᱛᱟᱜ ᱨᱮ ᱵᱟᱨᱟ ᱱᱚᱛᱮ ᱪᱮᱠᱟᱯ ᱮᱫ ᱠᱚ ᱛᱟᱦᱮᱸᱫ᱾ ᱩᱱᱤ ᱰᱟᱠᱛᱟᱨ? ᱟᱨ ᱯᱟᱪᱮ ᱛᱚ᱾ ᱩᱱᱤ ᱪᱮᱫ ᱦᱚᱸ ᱵᱟᱭ ᱵᱟᱲᱟᱭᱟ, ᱦᱟᱸᱰᱮ ᱱᱟᱰᱮ ᱯᱟᱹᱴᱤᱭᱮᱫ ᱠᱚᱣᱟ᱾ ᱦᱮᱸ, ᱦᱟᱸᱰᱮ ᱱᱟᱰᱮ ᱯᱟᱹᱴᱤᱭᱮᱫ ᱢᱮ᱾ ᱵᱮᱥ, ᱪᱚᱞᱚ ᱛᱚ᱾ ᱪᱚᱞᱚ, ᱪᱚᱞᱚ᱾ ᱮ ᱢᱟᱹᱭ, ᱚᱱᱟ ᱡᱚᱱᱚᱜ ᱫᱚᱦᱚᱭ ᱢᱮ ᱱᱟ, ᱱᱩᱭ ᱵᱚ ᱤᱫᱤ ᱟᱹᱜᱩᱭᱮ ᱜᱮ᱾ ᱟᱫᱚ ᱞᱟᱹᱭ ᱫᱚ ᱛᱤᱥ ᱠᱷᱚᱱ ᱠᱷᱚᱱ ᱱᱚᱝᱠᱟ? ᱤᱧ ᱢᱟ ᱵᱟᱹᱧ ᱵᱟᱰᱟᱭᱟ ᱱᱟ᱾ ᱢᱟᱛᱨᱚ 3 ᱫᱤᱱ ᱦᱩᱭ ᱠᱟᱱᱟ᱾ 3 ᱫᱤᱱ ᱛᱮ? 3 ᱫᱤᱱ ᱛᱮᱜᱮ ᱱᱟ᱾ ᱚᱱᱟ ᱛᱮᱜᱤᱧ ᱢᱮᱛᱟᱭ ᱠᱟᱱᱟ, ᱪᱚᱞᱚ ᱢᱟ ᱰᱟᱠᱛᱚᱨ ᱚᱲᱟᱜ ᱵᱚ ᱤᱫᱤ ᱢᱮᱭᱟ᱾ ᱦᱳᱭ, ᱦᱳᱭ, ᱪᱚᱞᱚ ᱛᱚᱵᱮ ᱤᱫᱤ ᱨᱮᱜᱮ᱾ ᱪᱚᱞᱚ, ᱮᱱᱟ ᱟᱢ ᱦᱚᱸ ᱱᱩᱠᱤᱱ ᱥᱮᱱ ᱜᱮᱢ ᱨᱚᱲᱮᱫ? ᱱᱩᱠᱤᱱ ᱥᱮᱱ ᱫᱚ ᱵᱟᱝ, ᱚᱠᱟ ᱫᱚ ᱦᱚᱠ ᱠᱟᱛᱷᱟ ᱚᱱᱟᱧ ᱞᱟᱹᱭᱮᱜᱼᱟ᱾ ᱦᱮᱸ, ᱪᱚᱞᱚ, ᱪᱚᱞᱚ, ᱴᱷᱚᱠ, ᱴᱷᱚᱠ, ᱵᱟ᱾ ᱴᱷᱚᱠ, ᱴᱷᱚᱠ᱾ ᱪᱚᱞᱚ, ᱞᱚᱜᱚᱱ᱾ ᱤᱫᱤᱧ ᱜᱮᱭᱟ ᱯᱮ᱾ ᱟᱯᱮ ᱫᱚ ᱛᱮᱦᱮᱧ ᱤᱧ ᱫᱚ ᱤᱭᱟᱹ ᱠᱟᱛᱮᱫ ᱜᱮᱯᱮ ᱟᱲᱟᱜ ᱤᱧᱟ ᱵᱟ? ᱦᱚᱸ᱾ ᱢᱟᱱᱮ ᱱᱤᱦᱟᱹᱛᱤ, ᱢᱟᱱᱮ ᱱᱤᱦᱟᱹᱛᱤ ᱜᱮᱯᱮ ᱤᱫᱤᱧ ᱜᱮᱭᱟ᱾ ᱮᱱᱟ᱾ ᱟᱫᱚ ᱮᱱᱟ ᱟᱢᱮᱢ ᱡᱟᱦᱟᱸ ᱪᱤᱠᱟᱹ ᱞᱮᱱᱠᱷᱟᱱ ᱫᱟᱭᱟ ᱜᱮᱞᱮ ᱵᱩᱡᱷᱟᱹᱣᱟ ᱥᱮ ᱵᱟᱝ? ᱟᱫᱚ ᱮᱱᱟ ᱟᱸᱡᱚᱢ ᱯᱮ, ᱚᱸᱰᱮ ᱯᱮ ᱤᱫᱤ ᱜᱮᱥᱮᱫ ᱯᱮ ᱤᱫᱤᱧᱟ, ᱡᱩᱫᱤ ᱯᱟᱹᱴᱤᱧᱟᱭ ᱦᱟᱸᱰᱮ ᱱᱟᱰᱮ ᱟᱨ ᱡᱩᱫᱤ ᱡᱟᱦᱟᱸ ᱪᱤᱠᱟᱹᱜ ᱟᱹᱧ, ᱩᱱ ᱮᱱᱟ ᱡᱚᱠᱷᱚᱱ ᱵᱟᱭ ᱯᱟᱹᱴᱤ ᱢᱮᱭᱟ ᱱᱟ, ᱵᱟᱭ ᱯᱟᱹᱴᱤ ᱢᱮᱭᱟ, ᱵᱟᱭ ᱯᱟᱹᱴᱤ ᱢᱮᱭᱟ᱾ ᱮᱱᱟ ᱢᱟᱲᱟᱝ ᱫᱚ ᱪᱮᱠᱟᱯ ᱢᱮᱭᱟ᱾ ᱪᱮᱠᱟᱯ ᱢᱮᱭᱟ ᱱᱟ᱾ ᱪᱮᱠᱟᱯ? ᱟᱨ ᱪᱮᱠᱟᱯ ᱦᱩᱭ ᱯᱚᱨᱮ ᱯᱩᱭᱥᱟᱹ ᱞᱟᱜᱟᱜ ᱠᱷᱟᱱ ᱤᱧ ᱫᱚ ᱵᱟᱹᱧ ᱮᱢᱟ᱾ ᱥᱤᱫᱷᱟᱹ ᱠᱟᱛᱮᱧ ᱞᱟᱹᱭᱟᱫ ᱯᱮᱭᱟ, ᱤᱧ ᱫᱚ ᱵᱟᱹᱧ ᱩᱰᱩᱠ ᱟᱢ ᱫᱚ ᱟᱞᱚᱢ ᱮᱢᱚᱜ ᱠᱟᱱᱟ, ᱯᱷᱳᱱ ᱯᱮ ᱠᱚ ᱥᱮ ᱪᱮᱫ? ᱤᱧ ᱫᱚ ᱯᱩᱭᱥᱟᱹᱧ ᱫᱚᱦᱚ ᱠᱟᱜᱼᱟ, ᱡᱟᱦᱟᱸ ᱛᱤᱱᱟᱹᱜ᱾ ᱦᱚᱧᱦᱟᱨᱤᱧ ᱵᱷᱮᱡᱟ ᱦᱚᱪᱚ᱾ ᱤᱧᱟᱹᱜ ᱯᱩᱭᱥᱟᱹ ᱫᱚ ᱵᱟᱹᱧ ᱮᱢᱟ᱾ ᱤᱫᱤ ᱞᱟᱹᱜᱤᱫ ᱯᱷᱳᱱ ᱟᱭᱟ ᱦᱟᱸᱜ᱾ ᱪᱚᱞᱚ, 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 ᱪᱚᱞᱚ᱾ ᱠᱷᱟᱹᱞᱤ ᱵᱟᱭ ᱪᱟᱞᱟᱜ ᱠᱟᱱᱟ ᱰᱟᱠᱛᱚᱨ ᱠᱷᱟᱱᱟ ᱪᱟᱞᱟᱜ ᱦᱚᱸ ᱚᱱᱠᱟᱢ ᱵᱚᱛᱚᱨᱚᱜ ᱠᱟᱱᱟ᱾ ᱟᱫᱚ? ᱵᱟᱹᱧ ᱪᱟᱞᱟᱣ ᱫᱟᱲᱮᱭᱟᱜᱼᱟ, ᱵᱟᱹᱧ ᱪᱟᱞᱟᱣ ᱫᱟᱲᱮᱭᱟᱜᱼᱟ᱾ ᱰᱟᱠᱛᱚᱨ ᱵᱟᱹᱵᱩ, ᱰᱟᱠᱛᱚᱨ ᱵᱟᱹᱵᱩ, ᱵᱟᱹᱧ ᱪᱟᱞᱟᱣ ᱫᱟᱲᱮᱭᱟᱜᱼᱟ᱾ ᱩᱦ, ᱩᱦ᱾ ᱵᱟᱹᱧ ᱪᱟᱞᱟᱣ ᱫᱟᱲᱮᱭᱟᱜᱼᱟ᱾ ᱵᱟᱹᱧ ᱪᱟᱞᱟᱣ ᱫᱟᱲᱮᱭᱟᱜᱼᱟ᱾ ᱤᱧ ᱫᱚ ᱟᱲᱟᱜ ᱠᱟᱹᱧ ᱯᱮ, ᱥᱩᱭ ᱛᱮ ᱦᱟᱸᱜ ᱮ ᱯᱟᱹᱴᱤᱧ᱾ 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 ᱟᱫᱚ ᱟᱢᱵᱩᱞᱮᱱᱥ ᱫᱚ ᱵᱟᱯᱮ ᱯᱷᱳᱱ ᱫᱟᱲᱮᱭᱟᱜ ᱠᱟᱱᱟ? ᱟᱢᱵᱩᱞᱮᱱᱥ ᱨᱮᱱᱟᱜ ᱰᱮᱨᱤ ᱴᱟᱭᱤᱢ ᱵᱟᱹᱱᱩᱜᱼᱟ, ᱰᱮᱨᱤ ᱰᱟᱠᱛᱟᱨ ᱵᱟᱹᱵᱩ, ᱦᱳᱭ, ᱜᱟᱹᱰᱤ ᱞᱮ ᱫᱮ, ᱜᱟᱹᱰᱤ ᱞᱮ ᱫᱮ᱾ ᱦᱟᱯᱮ, ᱦᱟᱯᱮ, ᱚᱠᱟ ᱛᱮᱵᱤᱱ ᱪᱟᱞᱟᱜ? ᱢᱮᱰᱤᱠᱮᱞ ᱵᱚᱱ ᱪᱟᱞᱟᱜ᱾ ᱢᱮᱰᱤᱠᱮᱞ? ᱦᱳᱭ᱾ ᱢᱮᱰᱤᱠᱮᱞ ᱨᱮᱫᱚ ᱪᱮᱫ ᱵᱚᱱ ᱪᱤᱠᱟᱹᱭᱟ? ᱪᱮᱫ ᱵᱚᱱ ᱪᱤᱠᱟᱹᱭᱟ? ᱢᱩᱨᱪᱩᱢ ᱫᱟᱠᱟ ᱵᱚᱱ ᱡᱚᱢᱟ᱾ ᱵᱟᱹᱵᱤᱱ ᱧᱮᱞᱟ ᱟᱹᱵᱤᱱᱟᱜ ᱪᱮᱫ ᱞᱮᱠᱟ? ᱫᱮᱞᱟ, ᱫᱮᱞᱟ᱾ ᱦᱟᱯᱮ, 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 ᱰᱟᱠᱛᱟᱨ ᱵᱟᱹᱵᱩ ᱠᱟᱹᱴᱤᱡ ᱞᱟᱹᱭ ᱵᱤᱱ᱾ ᱟᱸᱡᱚᱢ ᱛᱟᱭ ᱢᱮ ᱠᱟᱛᱷᱟ᱾ ᱯᱟᱹᱴᱤᱭᱟᱠᱚ ᱥᱩᱭ? ᱦᱮᱸ? ᱥᱩᱭ ᱠᱚ ᱱᱚᱜᱼᱚ ᱱᱚᱰᱮ ᱠᱚ ᱯᱟᱹᱴᱤ ᱢᱮᱛᱮ ᱤᱧᱡᱮᱠᱥᱚᱱ ᱠᱚ ᱵᱟᱝ, ᱛᱚᱵᱮ, ᱛᱚᱵᱮ ᱵᱮᱨᱮᱞ ᱡᱤᱞ ᱨᱮᱠᱚ ᱯᱟᱹᱴᱤᱭᱟ ᱦᱟᱸᱜ, ᱵᱟᱝ᱾ ᱟᱜᱮ, ᱮᱱᱟ ᱟᱜᱮ᱾ ᱵᱮᱨᱮᱞ ᱡᱤᱞ ᱨᱮ ᱯᱟᱹᱴᱤ ᱫᱚ ᱥᱚᱦᱚᱡ ᱠᱟᱛᱷᱟ ᱫᱚ ᱵᱟᱝ ᱠᱟᱱᱟ᱾ ᱵᱮᱨᱮᱞ ᱡᱤᱞ ᱦᱚᱪᱚᱣᱟᱜ ᱢᱮ ᱮᱱᱟ, ᱟᱢ ᱵᱮᱥᱚᱜ ᱞᱟᱹᱜᱤᱫ᱾ ᱟᱫᱚ ᱦᱚᱲ ᱫᱚ ᱚᱠᱟ ᱨᱮᱠᱚ ᱯᱟᱹᱴᱤᱜ ᱠᱟᱱᱛᱮ? ᱦᱮᱸ? ᱟᱫᱚ ᱦᱚᱲ ᱫᱚ ᱚᱠᱟ ᱨᱮᱠᱚ ᱯᱟᱹᱴᱤᱜ ᱠᱟᱱᱟ? ᱩᱱᱠᱩ ᱫᱚ ᱚᱠᱟ ᱡᱤᱞ ᱨᱮ ᱛᱟᱨ ᱨᱟᱯᱟᱜ ᱡᱤᱞ ᱠᱚᱨᱮ ᱠᱚ ᱯᱟᱹᱴᱤᱜ ᱠᱟᱱᱟ᱾ ᱤᱧ ᱫᱚ ᱩᱱᱟᱹᱜ ᱵᱟᱹᱧ ᱵᱟᱲᱟᱭᱟ, ᱟᱞᱚᱯᱮ ᱢᱤᱛᱟᱹᱧᱟ, ᱦᱚᱸ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ, ᱵᱟᱞᱮ ᱯᱟᱹᱴᱤ ᱢᱮᱭᱟ᱾ ᱦᱮᱸ᱾ ᱧᱮᱞ ᱛᱮᱢᱟ ᱟᱹᱰᱤ ᱤᱭᱟᱹ ᱜᱮᱵᱤᱱ ᱧᱮᱞᱚᱜ ᱡᱩᱫᱤ ᱟᱹᱰᱤ ᱥᱤᱨᱤᱭᱟᱥ ᱜᱮ᱾ ᱥᱤᱨᱤᱭᱟᱥ᱾ ᱟᱪᱪᱷᱟ, ᱮ ᱰᱟᱠᱛᱟᱨ ᱵᱟᱹᱵᱩ, ᱯᱩᱨᱟᱹ ᱥᱤᱨᱤᱭᱟᱥ ᱠᱮᱥ᱾ ᱱᱚᱣᱟ ᱫᱚ ᱟᱞᱚᱢ ᱦᱤᱥᱟᱹᱵᱟ, ᱱᱚᱣᱟ ᱫᱚ ᱟᱞᱚᱢ ᱦᱤᱥᱟᱹᱵᱟ᱾ ᱱᱟ, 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 ᱚᱱᱟ ᱫᱚ ᱟᱞᱚᱢ ᱥᱟᱵ ᱛᱟᱭᱟ᱾ ᱤᱧ ᱛᱤᱧ ᱪᱮᱠᱟᱯ ᱧᱚᱜᱚᱜ ᱛᱮ ᱟᱫᱚᱧ ᱨᱩᱣᱟᱹᱲᱟ, ᱵᱩᱡᱷᱟᱹᱣ? ᱵᱟᱝ, ᱵᱟᱝ, ᱟᱢ ᱫᱚ ᱵᱟᱢ ᱵᱟᱲᱟᱭ ᱫᱚ᱾ ᱱᱚᱣᱟ ᱥᱩᱨ ᱨᱮ ᱚᱠᱚᱭ ᱫᱚᱠᱟᱱ ᱢᱮᱱᱟᱜᱼᱟ? ᱟᱞᱮ ᱚᱲᱟᱜ ᱢᱮᱱᱟᱜᱼᱟ, ᱟᱞᱮ ᱥᱩᱨ ᱨᱮ᱾ ᱢᱮᱱᱟᱜᱼᱟ? ᱦᱚᱸ᱾ ᱚᱠᱟ ᱨᱮ ᱛᱟᱯᱮ ᱚᱲᱟᱜ? ᱪᱚᱞᱚ, ᱚᱱᱮ ᱚᱸᱰᱮ ᱟᱨ ᱠᱟᱹᱡ ᱠᱷᱟᱱ᱾ ᱫᱮᱞᱟ, ᱫᱮᱞᱟ, ᱚᱸᱰᱮ ᱜᱮᱵᱚᱱ ᱤᱫᱤ ᱪᱚᱞᱚ, ᱪᱚᱞᱚ᱾ ᱰᱟᱠᱛᱟᱨ ᱵᱟᱹᱵᱩ, ᱰᱟᱠᱛᱟᱨ ᱵᱟᱹᱵᱩ, ᱟᱸᱡᱚᱢ ᱵᱤᱱ᱾ ᱞᱟᱹᱭ ᱵᱤᱱ, ᱞᱟᱹᱭ ᱵᱤᱱ᱾ ᱚᱸᱰᱮ ᱤᱫᱤ ᱠᱟᱛᱮ ᱪᱮᱫ ᱵᱤᱱ ᱪᱤᱠᱟᱹᱧ ᱞᱟᱹᱜᱤᱫ? ᱚᱸᱰᱮ ᱠᱟᱹᱡ ᱢᱩᱨᱪᱩᱯ ᱫᱟᱠᱟ ᱵᱚᱱ ᱡᱚᱢᱟ, ᱪᱚᱞᱚ, ᱫᱮᱞᱟ᱾ ᱢᱩᱨᱪᱩᱯ ᱫᱟᱠᱟ ᱫᱚ ᱜᱚᱴᱟ ᱜᱮ ᱧᱟᱢᱚᱜ ᱠᱟᱱᱟ᱾ ᱜᱚᱴᱟ ᱜᱮ ᱧᱟᱢᱚᱜ ᱫᱚ, ᱪᱮᱫ ᱠᱚ ᱵᱟᱹᱵᱤᱱ ᱵᱩᱡᱷᱟᱹᱣᱮᱫᱼᱟ, ᱱᱚᱣᱟ ᱢᱮᱱᱟᱜ ᱛᱟᱹᱵᱤᱱ ᱫᱚ? ᱚᱱᱟ ᱫᱚ ᱠᱟᱛᱷᱟ ᱵᱩᱡᱷᱟᱹᱣ ᱢᱮ, ᱪᱮᱫ ᱮ ᱞᱟᱹᱭᱮᱜᱼᱟ, ᱚᱱᱟ ᱜᱮ ᱠᱟᱹᱢᱤ ᱢᱮ, ᱚᱱᱟ ᱜᱮ ᱵᱩᱡᱷᱟᱹᱣ ᱠᱮᱫ᱾ ᱠᱟᱛᱷᱟ ᱠᱟᱹᱴᱤᱡ ᱵᱩᱡᱷᱟᱹᱣ ᱧᱚᱜ ᱢᱮ, ᱪᱚᱞᱚ᱾ ᱚᱱᱟ ᱫᱚᱧ ᱵᱩᱡᱷᱟᱹᱣ ᱫᱟᱲᱮᱭᱟᱜ ᱠᱟᱱᱟ, ᱤᱧ ᱫᱚ ᱵᱟᱝ ᱪᱟᱞᱟᱜ ᱦᱚᱲ, ᱤᱧ ᱫᱚ ᱥᱩᱭ ᱟᱹᱰᱤ ᱡᱳᱨᱤᱧ ᱵᱟᱞᱮ ᱯᱟᱹᱴᱤ ᱢᱮᱭᱟ, ᱥᱩᱭ ᱠᱚᱫᱚ ᱵᱟᱞᱮ ᱯᱟᱹᱴᱤ ᱢᱮᱭᱟ, ᱵᱟᱞᱮ ᱯᱟᱹᱴᱤ ᱢᱮᱭᱟ᱾ ᱫᱮᱞᱟ, ᱫᱮᱞᱟ, ᱫᱮᱞᱟ᱾ ᱪᱚᱞᱚ, ᱪᱚᱞᱚ, ᱪᱚᱞᱚ᱾ ᱮᱱᱟ ᱪᱚᱞᱚ᱾ ᱥᱟᱹᱨᱤᱢ ᱞᱟᱹᱭᱟ, ᱵᱟᱠᱚ ᱯᱟᱹᱴᱤ ᱢᱮᱭᱟ? ᱵᱟᱠᱚ ᱯᱟᱹᱴᱤ ᱢᱮᱭᱟ, ᱪᱚᱞᱚ᱾ ᱡᱩᱫᱤ ᱠᱚ ᱯᱟᱹᱴᱤᱧᱟ, ᱜᱚᱲ ᱩᱰᱩᱠ ᱠᱟᱛᱮ ᱟᱢ ᱞᱟᱝ ᱯᱟᱹᱴᱤ ᱢᱮᱭᱟ᱾ ᱮᱱᱟ ᱥᱟᱹᱨᱤᱢ ᱞᱟᱹᱭ, ᱟᱢᱮᱢ ᱫᱮᱠᱷᱟᱣ ᱛᱚ᱾ ᱦᱚᱸ, ᱚᱱᱟ ᱤᱧᱤᱧ ᱫᱮᱠᱷᱟᱣ᱾ ᱦᱮᱸ? ᱦᱮᱸ᱾ ᱮᱱᱟ ᱡᱟᱹᱥᱛᱤ ᱟᱞᱚᱢ ᱨᱚᱲᱟ, ᱫᱮᱞᱟ ᱞᱚᱜᱚᱱ᱾ ᱫᱮᱞᱟ, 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 ᱞᱚᱜᱚᱱ ᱟᱹᱜᱩᱭ ᱯᱮ, ᱫᱮᱞᱟ᱾ ᱵᱚᱛᱚᱨ ᱛᱮ ᱱᱟᱧ ᱛᱷᱟᱨ ᱛᱷᱟᱨᱟᱣ ᱪᱟᱵᱟᱜ ᱠᱟᱱᱟ ᱱᱟ᱾ ᱫᱮᱞᱟ, ᱫᱮᱞᱟ, ᱞᱚᱜᱚᱱ ᱟᱹᱜᱩᱭ ᱯᱮ᱾ ᱛᱷᱟᱨ ᱛᱷᱟᱨᱟᱣ ᱪᱟᱵᱟᱜ ᱠᱟᱱᱟ᱾ ᱫᱮᱞᱟ ᱞᱚᱜᱚᱱ ᱦᱤᱡᱩᱜ ᱢᱮ᱾ ᱪᱚᱞᱚ, ᱪᱚᱞᱚ, ᱟᱹᱜᱩᱭ ᱯᱮ ᱱᱚᱰᱮ᱾ ᱪᱚᱞᱚ, ᱪᱚᱞᱚ, ᱪᱚᱞᱚ᱾ ᱱᱚᱰᱮ ᱜᱮ ᱪᱚᱞᱚ, ᱱᱚᱰᱮ ᱜᱮ ᱜᱤᱛᱤᱡ ᱜᱚᱫᱚᱜ ᱢᱮ᱾ ᱜᱤᱛᱤᱡ ᱢᱮ, ᱟᱹᱰᱤ ᱡᱳᱨᱮ᱾ ᱪᱤᱠᱟᱹᱜ ᱠᱟᱱᱟ ᱟᱢ ᱫᱚ ᱱᱟ? ᱫᱟᱭᱟ ᱜᱮ ᱠᱟᱱᱟ, ᱮᱱᱟ ᱟᱢ ᱜᱮᱢ ᱚᱱᱠᱟ ᱪᱟᱵᱟᱜ ᱠᱟᱱᱟ᱾ ᱤᱧ ᱫᱟᱭᱟ ᱜᱮ ᱧᱮᱞᱮ ᱠᱟᱱᱟ, ᱵᱟᱹᱧ ᱥᱟᱦᱟᱣ ᱫᱟᱲᱮᱭᱟᱜ ᱠᱟᱱ ᱛᱟᱭᱟ᱾ ᱵᱟᱢ ᱥᱟᱦᱟᱣ ᱫᱟᱲᱮᱭᱟᱜ᱾ ᱢᱟᱥᱮ, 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 ᱜᱟᱰᱟ ᱜᱮ ᱥᱩᱛᱩ ᱛᱟᱢ᱾ ᱫᱟᱹᱭᱱᱟ᱾ ᱮᱱᱟ, ᱮ ᱫᱟᱹᱭ᱾ ᱛᱚᱵᱮ ᱚᱱᱛᱮ ᱨᱮ ᱛᱤᱸᱜᱩ ᱦᱟᱛᱟᱲ ᱢᱮ᱾ ᱟᱢ ᱫᱚ ᱪᱟᱞᱟᱜ ᱥᱮ ᱵᱟᱝ? ᱱᱚᱣᱟ ᱛᱚ ᱢᱟᱱᱮ ᱡᱟᱸᱜᱟ ᱥᱟᱵ ᱛᱟᱭ ᱢᱮ, ᱢᱟᱹᱭᱱᱟ, ᱡᱟᱸᱜᱟ ᱥᱟᱵ ᱛᱟᱭ ᱢᱮ᱾ ᱮᱱᱟ ᱫᱟᱹᱭ, ᱢᱟᱹᱭᱱᱟᱢ ᱩᱰᱟᱹᱭᱱᱟ ᱵᱟᱝ? ᱮ ᱫᱟᱹᱭ, ᱱᱚᱛᱮ ᱠᱷᱚᱱᱤᱧ ᱠᱚᱭᱚᱜ ᱠᱟᱱ ᱢᱮᱭᱟ ᱱᱟ᱾ ᱮᱱᱟ ᱱᱚᱰᱮ ᱩᱭᱩᱝ ᱤᱧ ᱢᱮᱱᱟ, ᱠᱟᱹᱴᱤᱡ ᱥᱟᱵ ᱫᱟᱨᱟᱢ ᱠᱚᱢ᱾ ᱮᱱᱟ ᱚᱠᱟ ᱥᱮᱱ ᱫᱟᱹᱲ ᱯᱚᱪᱚᱡᱚᱜᱼᱟ, ᱧᱮᱞᱮ ᱢᱮ ᱜᱤᱫᱽᱨᱟᱹ ᱠᱚ ᱛᱟᱢ᱾ ᱦᱟᱯᱮ, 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 ᱟᱞᱚᱯᱮ ᱚᱱᱠᱟᱭᱤᱧᱟ ᱱᱟ᱾ ᱦᱟᱯᱮ ᱱᱟ᱾ ᱢᱟᱥᱮ, ᱰᱟᱠᱛᱟᱨ ᱵᱟᱹᱵᱩ ᱞᱟᱜᱮ ᱞᱟᱜᱮ ᱢᱟ᱾ ᱪᱤᱠᱟᱹ ᱠᱟᱴᱟ, ᱠᱟᱴᱟ ᱥᱚᱡᱷᱮ ᱛᱟᱭ ᱢᱮᱥᱮ᱾ ᱦᱟᱯᱮ, ᱦᱟᱯᱮ, ᱦᱟᱯᱮ᱾ ᱪᱤᱠᱟᱹ ᱯᱮ, ᱪᱤᱠᱟᱹ ᱯᱮ? ᱟᱞᱚᱯᱮ ᱪᱤᱠᱟᱹᱭ᱾ ᱥᱚᱡᱷᱮ ᱛᱟᱢ ᱥᱮ, ᱦᱚᱲᱢᱚ ᱥᱚᱡᱷᱮ ᱛᱟᱢ᱾ ᱱᱩᱭ ᱜᱤᱫᱽᱨᱟᱹ ᱛᱮᱫ ᱟᱞᱚᱯᱮ ᱪᱤᱠᱟᱹᱭ᱾ ᱵᱟᱝ, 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 ᱜᱤᱫᱽᱨᱟᱹ ᱠᱚᱫᱚ ᱵᱟᱝ, ᱠᱷᱟᱹᱞᱤ ᱪᱮᱠᱟᱯ ᱧᱚᱜ ᱦᱩᱭᱩᱜᱼᱟ᱾ ᱜᱤᱫᱽᱨᱟᱹ ᱛᱮᱫ ᱟᱞᱚᱢ ᱨᱟᱜ ᱦᱚᱪᱚᱭ ᱛᱤᱧᱟ, ᱰᱟᱠᱛᱟᱨ ᱵᱟᱹᱵᱩ᱾ ᱮᱱᱟ ᱵᱟᱭ ᱨᱟᱜᱟ ᱱᱤᱛ ᱠᱷᱚᱱᱟᱜ ᱫᱚ ᱟᱢ ᱦᱚᱸ᱾ ᱩᱱᱤ ᱡᱟᱦᱟᱸ ᱞᱮᱠᱟᱭ ᱚᱛᱟ ᱵᱮᱲᱟᱭ ᱟᱭ ᱥᱮ, ᱩᱱᱤ ᱨᱟᱜ ᱩᱛᱟᱹᱨᱟᱭ ᱦᱟᱸᱜ᱾ ᱟᱢᱟᱜ ᱮᱢ ᱟᱸᱡᱚᱢ ᱧᱟᱢᱟ ᱵᱟᱝ ᱥᱮ? ᱟᱫᱚ ᱤᱧ ᱫᱚ ᱮᱸᱜᱟᱛ ᱪᱮᱫ ᱰᱟᱠᱛᱟᱨ ᱵᱟᱹᱵᱩ? ᱫᱩᱥᱨᱟ, ᱫᱩᱥᱨᱟ ᱪᱮᱠᱟᱯ ᱵᱤᱱ, ᱫᱩᱥᱨᱟ᱾ ᱢᱟ, ᱢᱟ᱾ ᱚᱠᱟ ᱠᱚᱨᱮ ᱢᱟᱹᱭᱱᱟ, ᱚᱱᱛᱮ ᱨᱮ ᱛᱤᱸᱜᱩ ᱠᱚᱜ ᱢᱮ ᱱᱟ᱾ ᱦᱳᱭ ᱫᱚ, ᱤᱧ ᱟᱹᱰᱤ ᱫᱟᱭᱟ ᱜᱤᱧ ᱧᱮᱞᱮ ᱠᱟᱱ ᱫᱚ, ᱵᱟᱝ ᱵᱟᱢ ᱥᱟᱦᱟᱣ ᱫᱟᱲᱮᱭᱟᱜ ᱠᱟᱱᱟ ᱢᱟᱱᱟ᱾ ᱵᱟᱝ᱾ ᱚᱸᱰᱮ ᱛᱤᱸᱜᱩ ᱠᱚᱜ ᱢᱮ ᱱᱟ, ᱥᱟᱺᱜᱤᱧ ᱠᱷᱚᱱᱟᱜ ᱦᱚᱸ ᱠᱚᱭᱚᱜ ᱡᱚᱝᱟᱜ ᱢᱮ, ᱦᱳᱭ᱾ ᱦᱳᱭ, ᱦᱳᱭ᱾ ᱤᱧᱡᱮᱠᱥᱚᱱ ᱛᱮᱱᱟᱜ ᱯᱟᱹᱴᱤ ᱯᱮ ᱢᱤᱫᱴᱤᱡ᱾ ᱦᱳᱭ, ᱚᱱᱟᱜᱮ᱾ ᱰᱟᱠᱛᱟᱨ ᱵᱟᱹᱵᱩ, ᱪᱮᱫ ᱞᱮᱠᱟ ᱟᱫᱚ? ᱪᱮᱫ ᱰᱟᱠᱛᱟᱨ ᱵᱟᱹᱵᱩ, ᱪᱮᱫ ᱠᱚᱵᱤᱱ ᱟᱛᱮᱱᱮᱜᱼᱟ? ᱱᱚᱣᱟ ᱡᱮ ᱨᱩᱢᱩᱜ ᱠᱟᱱᱟ ᱵᱤᱱ᱾ ᱪᱤᱠᱟᱹᱭᱮᱱᱟ ᱰᱟᱠᱛᱟᱨ ᱵᱟᱹᱵᱩ? ᱦᱮᱸ, ᱱᱩᱭ ᱜᱤᱫᱽᱨᱟᱹ ᱠᱚᱫᱚ ᱵᱟᱝ ᱠᱟᱱᱟ᱾ ᱪᱮᱫ ᱫᱚ ᱵᱟᱝ ᱠᱟᱱᱟ? ᱜᱤᱫᱽᱨᱟᱹ ᱠᱚᱫᱚ ᱵᱟᱝ ᱠᱟᱱᱟ, ᱠᱷᱟᱹᱞᱤ ᱱᱟᱜ ᱯᱮ ᱦᱚᱨᱚᱵᱚᱨᱚᱜ ᱠᱟᱱᱟ᱾ ᱪᱤ? ᱟᱫᱚ ᱪᱮᱫ ᱠᱟᱱᱟ? ᱜᱤᱫᱽᱨᱟᱹ ᱵᱟᱝ ᱠᱟᱱᱟ᱾ ᱫᱟᱹᱭ ᱞᱟᱹᱭ ᱠᱮᱫ ᱫᱚ 3 ᱫᱤᱱ ᱨᱮ ᱯᱷᱩᱞᱟᱹᱣ ᱟᱠᱟᱱ ᱛᱟᱭᱟ᱾ 3 ᱫᱤᱱ ᱨᱮ ᱚᱠᱚᱭ ᱜᱤᱫᱽᱨᱟᱹ? ᱟᱫᱚ? ᱱᱚᱣᱟ ᱫᱚ ᱜᱤᱫᱽᱨᱟᱹ ᱫᱚ ᱵᱟᱝ ᱠᱟᱱᱟ, ᱱᱚᱣᱟ ᱫᱚ ᱜᱮᱥᱴᱨᱤᱠ ᱠᱟᱱᱟ ᱞᱟᱡ᱾ ᱜᱮᱥᱴᱨᱤᱠ ᱞᱟᱡ? ᱦᱳᱭ᱾ ᱦᱟᱣᱟ ᱵᱚᱞᱚ ᱟᱠᱟᱱᱟ ᱞᱟᱡ ᱵᱷᱤᱛᱤᱨ ᱨᱮ᱾ ᱦᱟᱣᱟ ᱫᱚ ᱤᱧ ᱫᱚ ᱵᱟᱹᱧ ᱡᱚᱢ ᱠᱟᱜᱼᱟ, ᱥᱟᱹᱨᱤᱧ ᱞᱟᱹᱭᱮᱫᱼᱟ ᱱᱟ᱾ ᱦᱟᱣᱟ ᱫᱚ ᱵᱟᱹᱧ ᱡᱚᱢ ᱠᱟᱜᱼᱟ᱾ ᱧᱮᱞᱟ᱾ ᱪᱮᱫ ᱮᱢ ᱡᱚᱢ ᱠᱟᱜᱼᱟ? ᱢᱮᱱᱮᱫᱼᱟ ᱜᱤᱫᱽᱨᱟᱹ ᱟᱭᱳᱜ ᱠᱟᱹᱱᱟᱹᱧ, 3 ᱫᱤᱱ ᱨᱮᱜᱮ ᱞᱟᱡ ᱯᱷᱩᱞᱟᱹᱣ ᱜᱮᱭᱟ ᱜᱤᱫᱽᱨᱟᱹ᱾ 3 ᱫᱤᱱ ᱨᱮ ᱜᱤᱫᱽᱨᱟᱹ ᱟᱭᱳ ᱜᱚᱫᱚᱜ ᱟᱢ ᱵᱟᱝ? ᱵᱟᱝᱟ, ᱜᱤᱫᱽᱨᱟᱹ ᱜᱮ᱾ ᱟᱢ ᱛᱮᱢ ᱡᱚᱢ ᱞᱮᱫᱼᱟ, ᱞᱟᱹᱭ ᱢᱮᱥᱮ᱾ ᱤᱧ? ᱦᱮᱸ? ᱤᱧᱤᱧ ᱡᱚᱢ ᱞᱮᱜᱼᱟ ᱚᱱᱟ ᱤᱭᱟᱹ, ᱚᱱᱮ ᱨᱚᱵᱚᱞ ᱪᱚᱠᱞᱮᱴ᱾ ᱨᱚᱵᱚᱞ ᱪᱚᱠᱞᱮᱴ᱾ ᱟᱨ? ᱚᱱᱟᱧ ᱡᱚᱢ ᱞᱮᱜᱼᱟ ᱢᱚᱬᱮ ᱜᱚᱴᱟᱝ ᱜᱟᱱᱤᱧ ᱩᱫ ᱞᱮᱜᱼᱟ᱾ ᱚᱱᱟ ᱪᱚᱠᱞᱮᱴ ᱡᱚᱢ ᱛᱮᱜᱮ ᱱᱚᱣᱟ ᱫᱚ ᱱᱚᱣᱟ ᱚᱵᱚᱥᱛᱷᱟ ᱟᱠᱟᱱᱟ᱾ ᱮ ᱰᱟᱠᱛᱟᱨ ᱵᱟᱹᱵᱩ, ᱚᱱᱟ ᱪᱚᱠᱞᱮᱴ ᱡᱚᱢ ᱛᱮ ᱚᱱᱠᱟ? ᱚᱱᱟ ᱫᱚ ᱤᱭᱟᱹ ᱵᱟᱞᱟ ᱠᱟᱱ ᱫᱚ᱾ ᱚᱱᱟ ᱨᱚᱵᱚᱞ ᱵᱟᱞᱟ ᱨᱚᱵᱚᱞ ᱠᱟᱱ ᱫᱚ᱾ ᱪᱚᱠᱞᱮᱴ, ᱚᱱᱟ ᱠᱷᱟᱹᱛᱤᱨ ᱚᱱᱠᱟ ᱚᱱᱟᱛᱮ ᱟᱠᱟᱱᱟ᱾ ᱨᱚᱵᱚᱞ ᱞᱮᱠᱟ ᱯᱷᱩᱞᱟᱹᱣ ᱠᱟᱱᱟ᱾ ᱦᱳᱭ᱾ ᱡᱮ ᱩᱱᱟᱹᱜ ᱦᱚᱲ ᱠᱚ ᱡᱚᱢᱮᱫ ᱫᱚ ᱵᱟᱝ ᱯᱷᱩᱞᱟᱹᱜ ᱠᱟᱱ? ᱮ ᱰᱟᱠᱛᱟᱨ ᱵᱟᱹᱵᱩ᱾ ᱩᱱᱠᱩ ᱫᱚ ᱵᱟᱠᱚ, ᱩᱱᱠᱩ ᱫᱚᱠᱚ ᱯᱷᱩᱨ ᱜᱤᱰᱤᱭᱮᱫᱼᱟ ᱚᱱᱟ ᱡᱤᱱᱤᱥᱴᱟ᱾ ᱚᱱᱟ ᱨᱚᱵᱚᱞ ᱡᱤᱱᱤᱥᱴᱟ ᱠᱚ ᱯᱷᱩᱨ ᱜᱤᱰᱤᱭᱮᱫᱼᱟ᱾ ᱟᱹᱵᱤᱱ ᱫᱚᱵᱤᱱ ᱩᱫ ᱠᱟᱜ ᱫᱚ᱾ ᱚᱱᱟ ᱪᱚᱠᱞᱮᱴ ᱠᱟᱱ ᱫᱚ, ᱟᱫᱚ ᱵᱟᱹᱧ ᱩᱫᱟ᱾ ᱪᱚᱠᱞᱮᱴ ᱫᱚ ᱚᱱᱟ ᱦᱚᱨᱚ ᱵᱚᱨᱚ ᱫᱚ ᱵᱟᱭ ᱵᱟᱭ ᱵᱩᱡᱷᱟᱹᱣᱟ, ᱵᱟᱭ ᱵᱩᱡᱷᱟᱹᱣ ᱧᱚᱜ᱾ ᱮ ᱫᱮ, ᱮ ᱫᱮ, ᱰᱟᱠᱛᱟᱨ ᱵᱟᱹᱵᱩ, ᱚᱱᱟ ᱫᱚ ᱞᱟᱡ ᱵᱷᱤᱛᱤᱨ ᱵᱚᱞᱚ ᱟᱛᱮ ᱥᱮ, ᱚᱱᱟ ᱛᱟᱭᱚᱢ ᱥᱮᱫ ᱠᱟᱹᱴᱤᱡ ᱯᱩᱥ ᱠᱟᱱᱟ᱾ ᱦᱳᱭ᱾ ᱮ ᱰᱟᱠᱛᱟᱨ ᱵᱟᱹᱵᱩ᱾ ᱚᱱᱟ ᱫᱚ ᱵᱷᱤᱛᱤᱨ ᱨᱮ ᱯᱷᱩᱞᱟᱹᱭᱮᱱᱟ ᱟᱫᱚ᱾ ᱡᱟᱦᱟᱸ ᱞᱮᱠᱟ ᱛᱮᱜᱮ ᱱᱚᱣᱟ ᱦᱳᱭ, ᱚᱰᱚᱠ ᱜᱤᱰᱤ᱾ ᱦᱟᱯᱮ, ᱦᱟᱯᱮ, ᱥᱟᱯᱷᱟ ᱜᱤᱰᱤ ᱠᱟᱜ᱾ ᱧᱮᱞᱤᱧ, ᱧᱮᱞᱤᱧ᱾ ᱦᱚᱸ, ᱢᱟᱥᱮ ᱤᱭᱟᱹ ᱛᱮ ᱜᱤᱛᱤᱡ ᱵᱤᱱ ᱩᱞᱴᱟᱹ ᱛᱮ᱾ ᱩᱞᱴᱟᱹ ᱛᱮ? ᱦᱳᱭ, ᱢᱟᱱᱮ ᱛᱟᱵᱮᱨ ᱛᱮ᱾ ᱛᱟᱵᱮᱨ ᱛᱮ ᱜᱤᱛᱤᱡ ᱵᱤᱱ᱾ ᱢᱟ, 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 ᱛᱟᱵᱮᱨᱚᱜ ᱢᱮ ᱱᱟ᱾ ᱛᱟᱵᱮᱨᱚᱜ ᱢᱮ ᱱᱟ, ᱛᱟᱵᱮᱨᱚᱜ ᱢᱮ ᱱᱟ, ᱢᱟᱹᱭ ᱱᱟ, ᱟᱞᱚᱢ ᱚᱱᱠᱟ ᱵᱟᱲᱟᱜᱼᱟ, ᱵᱮᱥᱚᱜ ᱢᱮ ᱱᱟ᱾ ᱡᱟᱦᱟᱸᱧ ᱧᱮᱞ ᱠᱮᱜᱼᱟ ᱜᱤᱫᱽᱨᱟᱹ ᱯᱮ ᱜᱚᱡᱮ ᱛᱤᱧ ᱞᱟᱹᱜᱤᱫ᱾ ᱟᱨ ᱜᱤᱫᱽᱨᱟᱹ ᱠᱚ ᱛᱟᱢ ᱫᱚ ᱵᱟᱹᱪᱩᱜ ᱜᱮᱭᱟ? ᱵᱟᱹᱪᱩᱜ ᱛᱟᱢᱟ ᱜᱤᱫᱽᱨᱟᱹ ᱠᱚᱫᱚ᱾ ᱟᱨ ᱢᱤᱫ ᱫᱷᱟᱣ ᱥᱚᱸᱜᱮ ᱛᱟᱢ᱾ ᱦᱟᱱᱮ ᱧᱮᱞ ᱯᱮ, ᱦᱟᱱᱮ ᱢᱤᱫ ᱫᱷᱟᱨᱮ ᱩᱰᱩᱠ ᱮᱱ ᱛᱤᱧᱟ ᱞᱟᱡ᱾ ᱢᱟ, ᱦᱮᱸ? ᱚᱱᱛᱮ, ᱚᱱᱛᱮ ᱠᱟᱹᱡ, ᱚᱱᱛᱮ ᱠᱟᱹᱡ, ᱚᱱᱛᱮ ᱠᱟᱹᱡ, ᱦᱟᱯᱮ, ᱚᱱᱛᱮ᱾ ᱦᱟᱯᱮ, ᱰᱟᱠᱛᱟᱨ ᱵᱟᱹᱵᱩ, ᱦᱟᱯᱮ, ᱦᱟᱯᱮ, ᱥᱚᱡᱷᱮ ᱠᱟᱱᱟ ᱞᱤᱧ᱾ ᱥᱚᱡᱷᱮ ᱠᱟᱱᱟ ᱞᱤᱧ᱾ ᱱᱚᱛᱮ, ᱱᱚᱛᱮ ᱠᱟᱹᱡ ᱦᱤᱡᱩᱜ ᱢᱮ, ᱱᱚᱰᱮ ᱛᱤᱸᱜᱩᱱ ᱵᱤᱱ, ᱱᱚᱰᱮ ᱛᱤᱸᱜᱩᱱ ᱵᱤᱱ, ᱱᱚᱰᱮ ᱛᱤᱸᱜᱩᱱ ᱵᱤᱱ, ᱱᱚᱰᱮ, ᱱᱚᱰᱮ᱾ ᱱᱚᱰᱮ ᱯᱩᱨᱟᱹ ᱱᱤᱝᱠᱟᱹ, ᱥᱟᱢᱱᱟ ᱥᱟᱢᱱᱤ᱾ ᱦᱮᱸ᱾ ᱱᱚᱛᱮ ᱱᱚᱝᱠᱟ, ᱱᱚᱝᱠᱟᱭ ᱛᱟᱵᱤᱱ ᱛᱤ᱾ ᱥᱟᱢᱱᱮ, ᱥᱟᱢᱱᱮ᱾ ᱦᱮᱸ, ᱢᱟᱨ ᱡᱳᱨ ᱛᱮ᱾ ᱦᱮᱸ᱾ 1, 2, 3, 4᱾ ᱢᱟ, ᱢᱟ, ᱟᱹᱪᱩᱨ ᱵᱤᱱ, ᱟᱹᱪᱩᱨ ᱵᱤᱱ, ᱟᱹᱪᱩᱨ ᱵᱤᱱ, ᱟᱹᱪᱩᱨ ᱵᱤᱱ, ᱟᱨ ᱢᱤᱫ ᱫᱷᱟᱣ ᱟᱹᱪᱩᱨ ᱵᱤᱱ᱾ ᱱᱚᱛᱮ ᱧᱮᱞ ᱵᱤᱱ, ᱱᱚᱛᱮ ᱧᱮᱞ ᱵᱤᱱ᱾ ᱢᱟ, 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 ᱟᱨ ᱢᱤᱫ ᱫᱷᱟᱣ, ᱦᱮᱸ᱾ ᱢᱟ, ᱡᱳᱨ ᱧᱚᱜ ᱛᱮ᱾ ᱟᱨ ᱠᱟᱹᱡ ᱟᱹᱪᱩᱨ ᱵᱤᱱ, ᱟᱨᱦᱚᱸ ᱟᱹᱪᱩᱨ ᱵᱤᱱ, ᱟᱨᱦᱚᱸ ᱟᱹᱪᱩᱨ ᱵᱤᱱ᱾ ᱟᱨ ᱚᱱᱛᱮ ᱟᱹᱪᱩᱨ ᱵᱤᱱ᱾ ᱢᱟ, ᱢᱟ᱾ ᱪᱮᱞᱮ ᱰᱟᱠᱛᱟᱨ ᱵᱟᱹᱵᱩ? ᱱᱤᱛᱚᱜ ᱨᱚᱲ ᱠᱚ ᱯᱩᱨᱟᱹ ᱵᱚᱫᱚᱞ ᱩᱛᱟᱹᱨ ᱮᱱ ᱛᱟᱭᱟ᱾ ᱚᱱᱟ ᱜᱮᱥᱴᱨᱤᱠ ᱩᱰᱩᱠ ᱮᱱᱟ ᱥᱮ, ᱚᱱᱟᱛᱮ ᱨᱚᱲ ᱠᱚᱫᱚ ᱵᱚᱫᱚᱞ ᱩᱛᱟᱹᱨ ᱮᱱᱟ᱾ ᱞᱟᱡ ᱦᱚᱸ ᱪᱚᱯᱚᱫ ᱮᱱᱟ, ᱨᱚᱲ ᱦᱚᱸ ᱵᱚᱫᱚᱞ ᱮᱱᱟ᱾ ᱮᱱᱟ ᱪᱚᱯᱚᱫ ᱮᱱᱟ ᱵᱟᱝᱟ? ᱟᱫᱚ? ᱪᱚᱯᱚᱫ ᱮᱱᱟ᱾ ᱜᱤᱫᱽᱨᱟᱹ ᱯᱮ ᱚᱰᱚᱠ ᱠᱮᱫᱮ᱾ ᱜᱤᱫᱽᱨᱟᱹ, ᱜᱤᱫᱽᱨᱟᱹ ᱠᱚᱫᱚ ᱵᱟᱹᱪᱩᱜ ᱠᱚᱣᱟ᱾ ᱜᱤᱫᱽᱨᱟᱹ, ᱜᱤᱫᱽᱨᱟᱹ, ᱪᱤᱞᱤ ᱜᱤᱫᱽᱨᱟᱹ ᱠᱟᱱᱟ? ᱪᱤᱞᱤ ᱜᱤᱫᱽᱨᱟᱹ ᱠᱟᱱᱟ? ᱤᱭᱟᱹ ᱜᱤᱫᱽᱨᱟᱹ, ᱦᱚᱲ ᱜᱤᱫᱽᱨᱟᱹ᱾ ᱦᱚᱲ ᱜᱤᱫᱽᱨᱟᱹ, ᱦᱚᱲ ᱜᱤᱫᱽᱨᱟᱹ, ᱜᱤᱫᱽᱨᱟᱹᱢ ᱡᱚᱱᱢᱚᱭ ᱠᱟᱱᱟ᱾ ᱦᱟᱱᱟ ᱱᱚᱣᱟ ᱡᱚᱢ ᱠᱟᱛᱮ ᱞᱟᱡ ᱮ ᱯᱷᱩᱞᱟᱹᱣ ᱟᱠᱟᱫ ᱛᱟᱭᱟ ᱪᱟᱞᱟᱠᱤ ᱥᱟᱹᱲᱤ ᱫᱚ᱾ ᱦᱟᱱᱟ ᱱᱚᱣᱟ ᱫᱚ ᱵᱟᱹᱧ ᱡᱚᱢ ᱠᱟᱜᱼᱟ᱾ ᱥᱟᱹᱨᱤ ᱠᱟᱛᱷᱟᱧ ᱞᱟᱹᱭᱟᱫ ᱯᱮ ᱛᱟᱦᱮᱸᱫ, ᱜᱤᱫᱽᱨᱟᱹ ᱦᱩᱭᱩᱜ ᱞᱮᱠᱟᱧ ᱦᱩᱭᱩᱜ ᱠᱟᱱᱟ᱾ ᱟᱫᱚ ᱢᱩᱪᱟᱹᱫ ᱠᱟᱱᱟ᱾ ᱱᱤᱛ ᱫᱷᱟᱹᱵᱤᱡ ᱟᱹᱵᱤᱱ ᱫᱚᱵᱤᱱ ᱵᱩᱡᱷᱟᱹᱣᱮᱫᱼᱟ? ᱟᱹᱞᱤᱧ ᱫᱚ ᱦᱮᱱᱟᱝ ᱠᱷᱚᱱᱟᱜ ᱜᱮ ᱚᱱᱟ ᱪᱮᱫ ᱦᱚᱸ ᱵᱟᱹᱞᱤᱧ ᱞᱟᱹᱭ ᱠᱮᱫᱟ᱾ ᱮᱱᱟ ᱟᱨ ᱢᱤᱫ ᱫᱷᱟᱣ, ᱦᱮᱸ? ᱟᱹᱵᱤᱱ ᱫᱚ ᱥᱚᱭᱮᱫ ᱵᱤᱱᱟ ᱥᱮ ᱵᱟᱝ? ᱟᱨ ᱢᱤᱫ, ᱤᱧᱟᱹᱜ ᱠᱟᱱ ᱜᱮᱫᱚ᱾ ᱚ ᱦᱚᱸ, ᱚᱱᱟᱛᱮ᱾ ᱱᱤᱡᱮᱨᱟᱜ ᱫᱚ ᱵᱮᱥ ᱜᱮ ᱵᱩᱡᱷᱟᱹᱜ ᱠᱟᱱᱟ᱾ ᱛᱚᱵᱮ ᱪᱟᱴᱚᱜ ᱡᱚᱝ ᱵᱤᱱ᱾ ᱪᱟᱴᱚᱜ ᱫᱚ ᱚᱠᱟ ᱞᱮᱠᱟ ᱜᱟᱱᱚᱜᱼᱟ? ᱚᱱᱟ ᱫᱚ ᱪᱮᱫ ᱫᱟᱠᱟ ᱥᱮ ᱩᱛᱩ ᱠᱟᱱᱟᱢ ᱪᱟᱴᱚᱜ ᱵᱟᱲᱟᱭᱟ? ᱛᱤᱱᱟᱹᱜ ᱤᱧ ᱟᱥᱟ ᱞᱮᱜᱼᱟ, ᱟᱥᱟ ᱠᱩᱠᱢᱩ ᱡᱷᱚᱛᱚ ᱦᱟᱥᱟ ᱫᱷᱩᱲᱤ ᱨᱮ ᱢᱮᱥᱟᱭᱮᱱᱟ᱾ ᱜᱤᱫᱽᱨᱟᱹ ᱟᱯᱟᱛ ᱥᱟᱞᱟᱜ ᱛᱮ ᱮᱸᱜᱟᱛᱤᱧ ᱵᱮᱱᱟᱜᱼᱟ ᱢᱮᱱᱛᱮᱧ ᱟᱥᱟ ᱞᱮᱜᱼᱟ, ᱢᱮᱱᱠᱷᱟᱱ ᱪᱮᱫ ᱦᱚᱸ ᱵᱟᱭ ᱜᱟᱱ ᱞᱮᱱᱟ᱾ ᱫᱟᱭᱟ ᱜᱮ ᱡᱟᱞ ᱪᱟᱴᱟᱜ ᱰᱟᱠᱛᱚᱨ ᱪᱚᱛᱚᱜ ᱫᱚ ᱢᱚᱨᱚᱱ᱾ ᱪᱮᱫ ᱮᱢ ᱞᱟᱹᱭ ᱟᱹᱫᱤᱧᱟ? ᱟᱹᱵᱤᱱ ᱟᱨᱦᱚᱸᱧ ᱵᱮᱥ ᱠᱮᱫ ᱵᱤᱱᱟ, ᱟᱨᱦᱚᱸ ᱤᱧ ᱡᱟᱞ ᱪᱟᱴᱟᱜ ᱵᱤᱱ ᱢᱤᱛᱟᱹᱧᱟ? ᱜᱤᱫᱽᱨᱟᱹ ᱧᱟᱢ ᱛᱤᱧ᱾ ᱜᱤᱫᱽᱨᱟᱹ? ᱜᱤᱫᱽᱨᱟᱹ ᱫᱚ ᱚᱴᱟᱝ ᱮᱱᱟ ᱩᱱᱤ ᱫᱚ ᱦᱟᱣᱟ ᱛᱮ᱾ ᱦᱟᱣᱟ ᱨᱮ ᱢᱮᱥᱟ᱾ ᱚᱱᱟ ᱟᱢᱟᱜ ᱞᱟᱡ ᱵᱷᱤᱛᱤᱨ ᱨᱮᱫᱚ ᱜᱤᱫᱽᱨᱟᱹ ᱫᱚ ᱵᱟᱭ ᱛᱟᱦᱮᱸ ᱠᱟᱱᱟ, ᱮᱠᱷᱮᱱ ᱦᱟᱣᱟ ᱛᱟᱦᱮᱸ ᱠᱟᱱᱟ᱾ ᱦᱚᱭ ᱡᱤᱣᱤ ᱦᱟᱥᱟ ᱦᱚᱲᱢᱚ ᱦᱟᱥᱟ ᱨᱮᱜᱮ ᱢᱮᱥᱟᱭᱮᱱ᱾ ᱟᱢᱟᱜ ᱡᱟᱝ ᱛᱮᱫ ᱨᱮ ᱢᱮᱥᱟᱭᱮᱱᱟ᱾ ᱡᱟᱛᱨᱟ ᱰᱟᱭᱞᱚᱜ ᱠᱚ ᱢᱟᱨᱟᱭᱮᱫᱼᱟ ᱵᱟᱝ, ᱦᱮᱸ? ᱧᱮᱞᱟᱢ? ᱯᱚᱥᱟᱜ ᱠᱟᱜ ᱛᱟᱢᱟ ᱞᱟᱝ ᱚᱱᱟ᱾ ᱦᱳᱭ, ᱦᱳᱭ, ᱤᱱᱟᱹᱜ ᱠᱟᱛᱷᱟ ᱵᱟᱝᱟ, ᱤᱭᱟᱹ ᱫᱮᱧ ᱵᱤᱫᱟᱹᱭᱤᱧ ᱯᱮ, ᱯᱩᱭᱥᱟᱹ ᱠᱚ ᱤᱢᱟᱹᱧ ᱯᱮ ᱫᱮ, ᱡᱟᱦᱟᱸ ᱜᱮ᱾ ᱯᱩᱭᱥᱟᱹ? ᱦᱳᱭ᱾ ᱪᱮᱫ ᱯᱩᱭᱥᱟᱹ? ᱯᱩᱭᱥᱟᱹ, ᱯᱩᱭᱥᱟᱹ᱾ Rupees, rupees. ᱜᱤᱫᱽᱨᱟᱹ ᱢᱟ ᱦᱟᱣᱟ ᱨᱮ ᱢᱮᱥᱟ ᱠᱮᱫᱮᱭᱟ, ᱯᱩᱭᱥᱟᱹ ᱦᱚᱸ ᱦᱟᱣᱟ ᱨᱮ ᱢᱮᱥᱟᱭᱮᱱᱟ᱾ ᱩᱱᱤ ᱫᱚ ᱵᱩᱡᱷᱟᱹᱣ ᱵᱤᱱ ᱥᱮ, ᱩᱱᱤ ᱵᱟᱭ ᱵᱩᱡᱷᱟᱹᱣ ᱫᱚ᱾ ᱜᱤᱫᱽᱨᱟᱹ, ᱜᱤᱫᱽᱨᱟᱹ, ᱦᱮᱱᱟ ᱠᱷᱚᱱᱮ ᱜᱤᱫᱽᱨᱟᱹᱭ ᱪᱟᱹᱞᱩ ᱟᱠᱟᱫ᱾ ᱜᱤᱫᱽᱨᱟᱹ, ᱜᱤᱫᱽᱨᱟᱹ ᱠᱟᱱᱟ᱾ ᱦᱮᱡ ᱮᱱᱟᱭ ᱱᱚᱰᱮ, ᱚᱛᱟ ᱠᱮᱫᱮᱧᱟᱭ, ᱫᱟᱞ ᱠᱮᱫᱮᱧᱟᱭ, ᱚᱱᱟ ᱨᱮᱱᱟᱜ ᱯᱩᱭᱥᱟᱹᱭ ᱠᱚᱠᱚᱭ ᱠᱟᱱᱟ᱾ ᱫᱟᱞ ᱠᱮᱫ ᱢᱮᱭᱟ ᱥᱮ ᱛᱷᱤᱭᱟᱹ ᱠᱮᱫ ᱢᱮᱭᱟ ᱵᱟᱢ ᱞᱟᱹᱭᱮᱜᱼᱟ? ᱤᱧ ᱵᱟᱨ ᱫᱷᱟᱣ ᱜᱟᱱᱤᱧ ᱛᱷᱤᱭᱟᱹ ᱢᱮᱭᱟ, ᱤᱧ ᱦᱚᱸ ᱯᱩᱭᱥᱟᱹ ᱤᱢᱟᱹᱧ ᱢᱮ᱾ ᱪᱮᱫᱟᱜ ᱯᱩᱭᱥᱟᱹᱧ ᱮᱢᱟᱢᱟ ᱟᱹᱵᱤᱱ ᱫᱚ? ᱟᱹᱵᱤᱱ ᱟᱨᱤᱧ ᱵᱮᱥ ᱠᱮᱫ ᱵᱤᱱᱟ, ᱚᱱᱟ ᱨᱮᱱᱟᱜ ᱯᱩᱭᱥᱟᱹ ᱮᱢᱟ᱾ ᱵᱮᱥ ᱠᱮᱫ ᱢᱮ ᱫᱚ ᱟᱨᱦᱚᱸ ᱢᱚᱪᱟᱭᱮᱫ ᱟᱢ ᱫᱚ᱾ ᱚᱛᱟ ᱛᱮᱫᱚ ᱪᱮᱫ ᱵᱟᱥ? ᱟᱫᱚ ᱵᱟᱢ ᱵᱮᱥᱟ? ᱪᱮᱫ ᱱᱚᱰᱮ? ᱮᱭ, ᱥᱟᱵᱮ ᱵᱤᱱ ᱥᱮ᱾ ᱜᱤᱫᱽᱨᱟᱹ ᱦᱟᱣᱟ ᱨᱮ ᱢᱮᱥᱟ ᱠᱮᱫᱮᱭᱟ, ᱚᱱᱟ ᱫᱚ ᱵᱮᱥ᱾ ᱜᱤᱫᱽᱨᱟᱹ ᱦᱟᱣᱟ ᱨᱮ ᱢᱮᱥᱟ ᱠᱮᱫᱮᱭᱟ᱾ ᱮᱱᱟ ᱚᱱᱟ ᱫᱚ ᱜᱤᱫᱽᱨᱟᱹ ᱠᱟᱱᱟ ᱥᱮ ᱪᱮᱫ ᱠᱟᱱᱟ? ᱚᱱᱟ ᱢᱟ ᱠᱷᱟᱹᱞᱤ ᱦᱟᱣᱟ ᱛᱮᱫ ᱟᱫᱚ? ᱯᱮᱨᱮᱡ ᱠᱟᱱᱟ᱾ ᱜᱤᱫᱽᱨᱟᱹ ᱫᱚ ᱦᱟᱣᱟ ᱯᱮ ᱫᱚᱥ ᱠᱮᱫᱮᱭᱟ, ᱛᱚ ᱮ ᱰᱟᱠᱛᱚᱨ, ᱦᱟᱣᱟ ᱠᱷᱚᱱ ᱩᱱᱤ ᱫᱚ ᱫᱚᱢᱮ ᱜᱤᱝᱜᱽᱲᱤ ᱠᱩᱲᱤ ᱠᱟᱱᱟ, ᱱᱩᱭ ᱥᱟᱞᱟᱜ ᱫᱚ ᱵᱟᱵᱚ ᱫᱟᱲᱮᱭᱟᱜᱼᱟ᱾ ᱟᱹᱰᱤ ᱜᱤᱝᱜᱽᱲᱤ ᱠᱩᱲᱤ ᱠᱟᱱᱟ ᱢᱟᱥᱮ᱾ ᱦᱮᱸ᱾ ᱥᱟᱵᱮ ᱵᱤᱱ ᱥᱮ ᱤᱧᱡᱮᱠᱥᱚᱱ᱾ ᱥᱟᱹᱨᱤ ᱠᱟᱛᱷᱟᱧ ᱞᱟᱹᱭᱮᱜᱼᱟ, ᱥᱟᱹᱨᱤ ᱠᱟᱛᱷᱟᱧ ᱞᱟᱹᱭᱮᱜᱼᱟ, ᱰᱟᱠᱛᱚᱨ ᱵᱟᱹᱵᱩ, ᱟᱢ ᱜᱮ 200 ᱜᱟᱱ ᱴᱟᱠᱟ ᱵᱟᱹᱜᱤ ᱦᱚᱴᱚ ᱟᱹᱧ ᱢᱮ᱾ 200? ᱪᱮᱫᱟᱜ ᱤᱧ ᱵᱟᱹᱜᱤ ᱦᱚᱴᱚ? ᱵᱟᱹᱜᱤ ᱦᱚᱴᱚ ᱟᱹᱧ ᱢᱮ, ᱪᱮᱫᱟᱜ ᱤᱧ ᱵᱟᱹᱜᱤ ᱦᱚᱴᱚ? ᱠᱷᱚᱨᱪᱟ ᱢᱚᱨᱪᱟ ᱵᱟᱠᱷᱨᱟ᱾ ᱩᱱᱤ ᱫᱚ ᱥᱟᱵᱮ ᱵᱤᱱ ᱥᱮ᱾ ᱪᱤᱠᱟᱹᱧ ᱞᱟᱹᱜᱤᱫ? ᱪᱤᱠᱟᱹᱧ ᱞᱟᱹᱜᱤᱫ? लेकिन एक सेकंड। ᱤᱱᱟ ᱢᱟᱹᱭᱱᱟ, ᱤᱱᱟ ᱢᱟᱹᱭᱱᱟ, ᱤᱱᱟ ᱢᱟᱹᱭᱱᱟ, ᱦᱤᱡᱩᱜ ᱢᱮ᱾ ᱟᱭᱳ ᱵᱟᱵᱟ᱾